ᱛᱟᱹᱞᱤᱧ ᱫᱚ ᱱᱚᱰᱮ ᱪᱮᱫ ᱠᱚ ᱢᱮᱱᱟ, ᱫᱚᱞᱥᱚᱨᱟ᱾ ᱛᱚ ᱱᱟᱹᱭ ᱜᱚᱢᱠᱮ ᱵᱚ ᱠᱩᱞᱤ ᱧᱚᱜᱮ ᱠᱟᱹᱴᱤᱡ, ᱟᱹᱠᱤᱱᱟᱜ ᱢᱚᱪᱟ ᱛᱮᱜᱮ ᱠᱤᱪᱷᱩ ᱠᱤᱱ ᱞᱟᱹᱭ ᱧᱚᱜᱟ᱾ ᱦᱮᱸ᱾ ᱟᱹᱞᱤᱧ ᱫᱚ ᱵᱟᱹᱞᱤᱧ ᱢᱮᱱᱟ᱾ ᱦᱮᱸ, ᱟᱹᱞᱤᱧ ᱫᱚ ᱵᱟᱹᱞᱤᱧ ᱢᱮᱱᱟ᱾ ᱟᱹᱞᱤᱧ ᱪᱟᱠᱚᱞ ᱠᱷᱚᱱ ᱞᱤᱧ ᱦᱮᱡ ᱟᱠᱟᱱᱟ᱾ ᱢᱟᱥᱮ᱾ ᱟᱹᱞᱤᱧ ᱫᱚ ᱵᱚᱦᱚᱲᱫᱟ ᱠᱷᱚᱱ ᱞᱤᱧ ᱦᱮᱡ ᱟᱠᱟᱱᱟ᱾ ᱟᱹᱛᱩ ᱧᱩᱛᱩᱢ ᱫᱚ ᱱᱟᱨᱫᱟ ᱛᱟᱹᱞᱤᱧ᱾ ᱚ, ᱱᱟᱨᱫᱟ᱾ ᱱᱟᱨᱫᱟ᱾ ᱟᱪᱪᱷᱟ᱾ ᱧᱩᱛᱩᱢ ᱛᱟᱹᱞᱤᱧ ᱫᱚ ᱦᱩᱭᱩᱜ ᱠᱟᱱᱟ ᱠᱩᱥᱵᱩ ᱠᱤᱨᱟᱭ, ᱟᱹᱛᱩ ᱛᱟᱹᱞᱤᱧ ᱦᱩᱭᱩᱜ ᱠᱟᱱᱟ ᱵᱟᱹᱞᱩ ᱵᱩᱨᱩ ᱴᱚᱞᱟ᱾ ᱟᱹᱵᱤᱱ? ᱟᱨ ᱟᱹᱞᱤᱧ ᱪᱮᱫ ᱞᱤᱧ ᱢᱮᱱᱟ, ᱟᱹᱞᱤᱧ ᱢᱟ ᱰᱟᱺᱜᱩᱣᱟᱹ ᱠᱩᱲᱤ ᱯᱤᱪᱷᱟ ᱨᱮᱜᱮ ᱞᱤᱧ ᱛᱟᱦᱮᱱᱟ᱾ ᱢᱟᱱᱮ ᱟᱹᱞᱤᱧᱟᱜ ᱞᱟᱭᱤᱯᱷ ᱥᱮᱴᱮᱞᱚᱜ ᱞᱮᱠᱟ ᱚᱱᱟ ᱜᱮᱞᱤᱧ ᱩᱭᱦᱟᱹᱨᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱜ ᱡᱮ ᱴᱟᱺᱰᱤ ᱵᱚᱞ ᱮᱱᱮᱡ ᱪᱟᱞᱟᱣ ᱦᱩᱭᱩᱜ ᱠᱟᱱᱟ᱾ ᱛᱚ ᱧᱮᱞᱟ ᱵᱚ ᱡᱮ ᱴᱟᱺᱰᱤ ᱨᱮᱜᱮ ᱪᱮᱫ ᱪᱮᱫ ᱠᱚ ᱚᱰᱚᱠ ᱠᱟᱜᱼᱟ᱾ ᱥᱩᱠᱨᱤ ᱡᱤᱞ ᱠᱚ ᱱᱟᱜ, ᱟᱨ ᱥᱩᱠᱨᱤ ᱡᱤᱞ ᱟᱹᱰᱤ ᱡᱳᱨ ᱧᱟᱢᱚᱜᱼᱟ᱾ ᱥᱩᱠᱨᱤ ᱡᱤᱞ ᱧᱟᱢᱚᱜ ᱠᱷᱟᱹᱛᱤᱨ ᱱᱟᱜ ᱡᱚᱢ ᱯᱟᱲᱟᱜ ᱜᱮᱭᱟ᱾ ᱟᱨ ᱯᱞᱟᱱ ᱟᱠᱟᱫ ᱞᱮ ᱱᱟᱜ ᱥᱩᱠᱨᱤ ᱡᱤᱞ ᱠᱚ ᱡᱚᱢ ᱧᱚᱜ ᱦᱩᱭᱩᱜᱼᱟ᱾ ᱟᱨ ᱛᱤᱱᱟᱹᱜ ᱠᱚᱠᱚ ᱵᱷᱤᱲ ᱟᱠᱟᱱᱟ, ᱫᱮᱞᱟ ᱵᱚᱱ ᱪᱟᱞᱟᱣ ᱞᱮᱱ ᱜᱮ ᱟᱨ ᱚᱸᱰᱮ ᱵᱚᱱ ᱧᱮᱞ ᱠᱚᱣᱟ ᱪᱮᱫ ᱞᱮᱠᱟ ᱠᱚ ᱵᱷᱤᱲ ᱟᱠᱟᱱᱟ᱾ ᱟᱨ ᱠᱟᱹᱡ ᱱᱚᱣᱟ ᱫᱚᱥᱚᱱ ᱠᱚ ᱦᱩᱭᱱᱟ ᱛᱚ, ᱮᱱᱠᱷᱟᱱ ᱟᱲᱟᱝ ᱠᱚ ᱫᱩᱲᱩᱵ ᱟᱠᱟᱱᱟ, ᱚᱱᱟᱛᱮ ᱩᱱᱟᱹᱜ ᱵᱮᱥ ᱴᱷᱤᱠ ᱵᱟᱹᱧ ᱞᱟᱹᱭ ᱫᱟᱲᱮᱭᱟᱯᱮ ᱠᱟᱱᱟ᱾ ᱛᱚ ᱮᱱᱨᱮᱦᱚᱸ ᱱᱟᱜ ᱤᱧ ᱪᱮᱥᱴᱟᱭᱟ ᱞᱟᱹᱭ ᱞᱮᱠᱟ᱾ ᱟᱨ ᱫᱮᱞᱟ ᱵᱚᱱ ᱪᱟᱞᱟᱣ ᱞᱮᱱ ᱜᱮ, ᱚᱸᱰᱮ ᱜᱮᱵᱚᱱ ᱧᱮᱞ ᱠᱚᱣᱟ ᱪᱮᱫ ᱞᱮᱠᱟ ᱡᱟᱣᱨᱟ ᱟᱠᱟᱱᱟ ᱠᱚ᱾ ᱫᱮᱞᱟ ᱵᱚᱱ ᱛᱚᱵᱮ, ᱩᱱᱠᱩ ᱠᱚ ᱪᱟᱞᱟᱜ ᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱱᱚᱰᱮ ᱫᱚ ᱱᱟᱜ ᱰᱨᱟᱢᱟ ᱦᱩᱭᱩᱜᱼᱟ ᱱᱟᱜ, ᱛᱮᱦᱮᱧ ᱱᱟᱭᱤᱴ ᱨᱮ ᱢᱮᱱᱟᱜᱼᱟ, ᱛᱮᱦᱮᱧᱟᱜ ᱱᱟᱭᱤᱴ ᱨᱮ᱾ ᱛᱚ ᱫᱷᱤᱱᱟᱹᱝ ᱡᱟᱦᱟᱸᱭ ᱠᱚ ᱱᱟᱜ ᱵᱚᱱ ᱦᱤᱡᱩᱜ ᱠᱟᱱᱟ, ᱞᱟᱹᱭ ᱧᱚᱜ ᱢᱟᱵᱚᱱ᱾ ᱱᱚᱜᱼᱚ ᱱᱚᱝᱠᱟ ᱱᱚᱛᱮ ᱠᱷᱚᱱ ᱫᱚ ᱩᱱᱟᱹᱜ ᱵᱷᱤᱲ᱾ ᱚᱱᱟ ᱫᱚ ᱯᱷᱳᱨ ᱦᱩᱭᱞᱟᱨ᱾ ᱱᱚᱰᱮ ᱫᱚ ᱯᱩᱭᱥᱟᱹ ᱵᱟᱞᱟ ᱯᱟᱞᱮ᱾ ᱯᱩᱭᱥᱟᱹ ᱵᱟᱞᱟ᱾ ᱟᱵᱚ ᱫᱚ ᱚᱠᱟ ᱥᱮᱫ ᱨᱮᱵᱚ ᱠᱷᱟᱹᱲ ᱠᱟᱜᱼᱟ? ᱦᱟᱱᱛᱮ ᱨᱮ? ᱟᱵᱚ ᱦᱚᱸ ᱯᱩᱭᱥᱟᱹ ᱨᱮᱵᱚ ᱫᱚᱦᱚᱭᱟ᱾ ᱦᱳᱭ, ᱯᱩᱭᱥᱟᱹ ᱨᱮᱜᱮ᱾ ᱯᱩᱭᱥᱟᱹ ᱨᱮᱫᱚ ᱥᱮᱯᱴᱤ ᱫᱷᱟᱨᱟᱢ ᱫᱚᱦᱚᱭᱟ ᱥᱮ? 2 ᱞᱟᱠᱷ ᱴᱟᱠᱟ ᱨᱮᱱᱟᱜ ᱜᱟᱹᱰᱤ ᱥᱟᱞᱟᱜ ᱵᱤᱱᱟᱹ ᱯᱟᱨᱠᱤᱝ ᱫᱚᱦᱚᱭᱟ ᱪᱮ? ᱱᱚᱰᱮ ᱡᱟᱦᱟᱸ ᱛᱤᱱᱟᱹᱜ ᱵᱚᱱ ᱧᱮᱞᱮᱫ, ᱱᱚᱣᱟ ᱫᱚ ᱡᱚᱛᱚ ᱦᱟᱺᱰᱤ ᱟᱨ ᱥᱩᱠᱨᱤ ᱡᱤᱞ ᱦᱟᱴ ᱠᱟᱱᱟ᱾ ᱛᱚ ᱧᱮᱞᱮᱫᱼᱟ ᱵᱚᱱ ᱱᱚᱛᱮ ᱠᱷᱚᱱ, ᱟᱨ ᱱᱚᱜᱼᱚ ᱱᱚᱛᱮ ᱡᱟᱦᱟᱸ ᱧᱮᱞᱚᱜ ᱠᱟᱱᱟ, ᱱᱚᱣᱟ ᱫᱚ ᱦᱳᱴᱮᱞ ᱠᱟᱱᱟ᱾ ᱟᱨ ᱱᱚᱛᱮ ᱫᱚ ᱢᱤᱱᱟ ᱵᱟᱡᱟᱨ᱾ ᱧᱟᱢᱚᱜ ᱜᱮᱭᱟ ᱱᱟᱜ᱾ ᱚᱠᱟᱨᱮ ᱵᱮᱜᱽ ᱵᱚ ᱠᱤᱨᱤᱧ ᱧᱚᱜᱟ? ᱦᱳᱭ, ᱦᱳᱭ᱾ ᱱᱚᱛᱮ ᱛᱚᱵᱮ᱾ ᱟᱨ ᱵᱮᱜᱽ ᱞᱮ ᱠᱤᱨᱤᱧ ᱧᱚᱜᱟ, ᱵᱮᱜᱽ ᱦᱟᱴ ᱢᱟ ᱵᱟᱞᱮ ᱧᱟᱢᱮᱫ, ᱧᱮᱞᱮᱫᱼᱟ ᱵᱚᱱ ᱚᱠᱟ ᱥᱮᱫ ᱨᱮ ᱢᱮᱱᱟᱜᱼᱟ ᱵᱮᱜᱽ ᱦᱟᱴ ᱠᱚ᱾ ᱵᱟᱭ ᱠᱟᱹᱢᱤ᱾ ᱱᱚᱛᱮ ᱫᱚ ᱡᱤᱞ ᱠᱚ ᱫᱚᱠᱟᱱ, ᱡᱤᱞ ᱠᱚ ᱟᱨ ᱚᱰᱚᱠ ᱨᱟᱥᱛᱟ᱾ ᱯᱩᱨᱟᱹ ᱱᱚᱛᱮ ᱫᱚ ᱯᱩᱨᱟᱹ ᱦᱳᱴᱮᱞ ᱢᱮᱱᱟᱜᱼᱟ ᱱᱚᱣᱟ ᱠᱚᱨᱮ ᱫᱚ᱾ ᱟᱨ ᱱᱚᱛᱮ ᱫᱚ ᱯᱩᱨᱟᱹ ᱵᱚᱞ ᱮᱱᱮᱡ ᱪᱟᱹᱞᱩ ᱟᱠᱟᱱᱟ, ᱫᱷᱟᱢᱟᱠᱟ᱾ ᱟᱨ ᱟᱞᱮ ᱫᱚ ᱱᱤᱛᱚᱜ ᱫᱷᱟᱹᱨᱤᱡ ᱛᱮ ᱵᱟᱞᱮ ᱵᱟᱰᱟᱭᱟ ᱚᱠᱟ ᱨᱮᱱ ᱠᱚ ᱮᱱᱮᱡ ᱠᱟᱱᱟ ᱵᱚᱞ᱾ ᱱᱚᱛᱮ ᱵᱟᱨᱦᱮ ᱨᱮᱞᱮ ᱫᱟᱬᱟ ᱧᱚᱜᱮᱜᱼᱟ᱾ ᱱᱚᱜᱼᱚ ᱱᱚᱛᱮ ᱯᱩᱨᱟᱹ ᱦᱳᱴᱮᱞ ᱠᱚ ᱢᱮᱱᱟᱜᱼᱟ ᱱᱚᱜᱼᱚᱭ᱾ ᱚᱱᱟ ᱫᱚ ᱯᱩᱨᱟᱹ ᱢᱟᱨᱠᱮᱴ ᱮᱨᱤᱭᱟ ᱠᱟᱱᱟ, ᱢᱟᱱᱮ ᱥᱚᱵ ᱯᱚᱱᱤᱯᱚᱨᱤᱵᱟ ᱮᱨᱤᱭᱟ ᱠᱟᱱᱟ᱾ ᱦᱳᱴᱮᱞ ᱮᱨᱤᱭᱟ᱾ ᱟᱨ ᱱᱚᱛᱮ ᱫᱚ ᱡᱟᱦᱟᱸ ᱨᱟᱵᱟᱝ ᱴᱩᱯᱤ ᱠᱚ ᱧᱟᱢᱚᱜ ᱠᱟᱱᱟ, ᱨᱟᱵᱟᱝ ᱴᱩᱯᱤ ᱠᱚ ᱟᱨ ᱮᱱᱮᱡ ᱡᱚᱝᱟᱜ ᱠᱚ, ᱡᱚᱛᱚᱣᱟᱜ ᱜᱤᱫᱽᱨᱟᱹ ᱞᱟᱹᱜᱤᱫ ᱠᱷᱮᱞᱳᱱᱟ ᱠᱚ᱾ ᱛᱚ ᱟᱨ ᱦᱚᱸ ᱚᱱᱠᱟ ᱜᱮᱵᱚᱱ ᱧᱮᱞᱟ, ᱠᱚᱲᱟ ᱠᱚᱠᱚ ᱵᱟᱪᱷᱟᱣᱮᱫ ᱛᱟᱵᱚᱱᱟ᱾ ᱱᱚᱛᱮ ᱠᱚᱨᱮ ᱪᱚᱥᱢᱟ ᱴᱩᱯᱤ ᱠᱚ, ᱢᱚᱝᱠᱤ ᱠᱮᱯ, ᱟᱨ ᱱᱚᱜᱼᱚ ᱱᱚᱣᱟ ᱠᱚᱨᱮ ᱦᱚᱸ ᱢᱚᱝᱠᱤ ᱠᱮᱯ ᱜᱮ᱾ ᱠᱩᱲᱤ ᱞᱟᱹᱜᱤᱫ ᱦᱚᱸ ᱧᱟᱢᱚᱜ ᱠᱟᱱᱟ, ᱠᱚᱲᱟ ᱞᱟᱹᱜᱤᱫ ᱦᱚᱸ ᱡᱚᱛᱚ᱾ ᱱᱚᱛᱮ ᱫᱚ ᱠᱩᱲᱤ ᱵᱩᱦᱤᱱ ᱠᱚ ᱢᱮᱱᱟᱜ ᱠᱚᱣᱟ᱾ ᱮ ᱵᱟᱹᱵᱩ᱾ ᱱᱚᱛᱮ ᱩᱰᱩᱠᱚᱜ ᱢᱮ᱾ ᱟᱨ ᱱᱚᱜᱼᱚ ᱱᱚᱝᱠᱟ ᱱᱟᱜ ᱠᱚ ᱵᱷᱤᱲ ᱠᱟᱱᱟ, ᱧᱮᱞᱮᱫ ᱠᱚᱣᱟ ᱪᱮ ᱪᱮᱫ ᱞᱮᱠᱟ ᱠᱚ ᱵᱷᱤᱲ ᱠᱟᱱᱟ᱾ ᱵᱷᱟᱹᱵᱤ ᱞᱮᱫᱟᱹᱧ ᱱᱚᱰᱮ ᱤᱧ ᱡᱚᱜ 12ᱴᱟ ᱞᱮᱠᱟ᱾ ᱱᱚᱝᱠᱟ ᱠᱚ ᱵᱷᱤᱲ ᱠᱟᱱᱟ, ᱟᱨ ᱱᱚᱜᱼᱚ 12ᱴᱟ ᱞᱮᱠᱟ ᱦᱮᱡ ᱠᱚᱜᱼᱟ ᱦᱩᱱᱟᱹᱝ, ᱤᱧ 3ᱴᱟ ᱠᱚᱛᱮ ᱨᱩᱣᱟᱹᱲ ᱦᱩᱭ ᱠᱚᱜᱼᱟ ᱦᱩᱱᱟᱹᱝ, ᱦᱟᱸᱰᱮ ᱪᱟᱞᱟᱣ ᱠᱚᱜᱼᱟ᱾ ᱟᱨ ᱥᱩᱠᱨᱤ ᱡᱤᱞ ᱟᱹᱜᱩ ᱧᱚᱜ ᱦᱩᱭ ᱠᱟᱱᱟ, ᱱᱚᱜᱼᱚᱭ ᱛᱟᱨᱟ ᱡᱚᱢ ᱧᱚᱜ ᱦᱩᱭᱩᱜ ᱠᱟᱱᱟ᱾ ᱡᱤᱞ 30 ᱴᱟᱠᱟ, 30 ᱴᱟᱠᱟ ᱛᱮ ᱢᱤᱫᱴᱟᱝ ᱯᱤᱴᱷᱟᱹ 30 ᱴᱟᱠᱟ᱾ ᱟᱹᱰᱤ ᱠᱚᱲᱟ ᱠᱚ ᱵᱮᱱᱟᱣ ᱠᱟᱜ ᱵᱮᱱᱟᱣ ᱫᱚ᱾ ᱟᱨ ᱫᱮᱠᱷᱟᱣ ᱟᱯᱮ ᱠᱟᱹᱱᱟᱹᱧ ᱱᱟᱦᱟᱜ, ᱛᱟᱭᱱᱚᱢ ᱛᱮ ᱡᱚᱢ ᱦᱩᱭ ᱞᱮᱜᱮ ᱵᱚᱱ᱾ ᱟᱪᱪᱷᱟ, ᱛᱮᱦᱮᱧ ᱱᱚᱣᱟ ᱡᱟᱹᱛᱰᱟᱺᱰᱤ ᱯᱷᱩᱴᱵᱚᱞ ᱮᱱᱮᱡ ᱜᱚᱰᱟ ᱨᱮ ᱢᱤᱫᱴᱤᱡ ᱜᱚᱢᱠᱮ ᱵᱚᱱ ᱧᱟᱢ ᱟᱠᱟᱫ ᱠᱤᱱᱟ ᱵᱚ᱾ ᱟᱫᱚ ᱟᱹᱠᱤᱱᱟᱜ ᱢᱚᱪᱟ ᱠᱷᱚᱱᱟᱜ ᱵᱚ ᱟᱸᱡᱚᱢᱟ ᱪᱮᱫ ᱞᱮᱠᱟ ᱠᱤᱱ ᱵᱩᱡᱷᱟᱹᱣᱮᱫᱼᱟ ᱟᱨ ᱚᱠᱟ ᱨᱮᱱ ᱛᱮᱦᱮᱧ ᱯᱷᱟᱭᱱᱮᱞ ᱦᱩᱭᱮᱱᱟ᱾ ᱛᱚ ᱟᱹᱠᱤᱱᱟᱜ ᱢᱚᱪᱟ ᱠᱷᱚᱱᱟᱜ ᱵᱚ ᱟᱸᱡᱚᱢᱟ᱾ ᱟᱹᱠᱤᱱ ᱠᱤᱱ ᱞᱟᱹᱭ, ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ ᱱᱚᱣᱟ ᱵᱞᱚᱜ ᱨᱮ᱾ ᱢᱟᱥᱮ ᱞᱟᱹᱭ ᱵᱤᱱ, ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱡᱚᱦᱟᱨ ᱜᱮ, ᱟᱹᱞᱤᱧ ᱪᱟᱠᱚᱞ ᱠᱷᱚᱱ ᱞᱤᱧ ᱦᱮᱡ ᱟᱠᱟᱱᱟ᱾ ᱛᱮᱦᱮᱧ ᱡᱟᱹᱨᱰᱤ ᱵᱚᱞ ᱮᱱᱮᱡ ᱯᱷᱤᱞᱰ ᱨᱮ ᱩᱱᱟᱹᱜ ᱵᱷᱤᱲ ᱟᱠᱟᱱᱟ ᱠᱚ, ᱟᱨ ᱧᱟᱯᱟᱢ ᱛᱮᱦᱚᱸ ᱟᱹᱰᱤ ᱢᱩᱥᱠᱤᱞ ᱠᱟᱱ ᱜᱮᱭᱟ᱾ ᱟᱨ ᱯᱷᱟᱭᱱᱮᱞ ᱢᱟ ᱚᱠᱟ ᱪᱚᱠᱚ ᱮᱱᱮᱡ ᱠᱟᱱᱟ, ᱟᱹᱞᱤᱧ ᱦᱚᱸ ᱵᱟᱹᱞᱤᱧ ᱴᱷᱟᱹᱣᱠᱟᱹ ᱜᱚᱫ ᱟᱠᱟᱱᱟ᱾ ᱛᱚ ᱢᱟᱱᱮ ᱧᱮᱯᱮᱞ ᱧᱮᱞ ᱜᱮ ᱵᱟᱭ ᱦᱩᱭ ᱫᱟᱲᱮᱭᱟᱜ ᱠᱟᱱᱟ, ᱡᱟᱦᱟᱸ ᱞᱮᱠᱟ ᱠᱚ ᱵᱷᱤᱲ ᱟᱠᱟᱱᱟ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱰᱤ ᱢᱟᱱᱮ ᱡᱟᱣ ᱠᱷᱚᱱ ᱞᱤᱧ ᱦᱮᱡ ᱵᱟᱲᱟ ᱫᱚᱞᱤᱧ ᱦᱮᱡ ᱵᱟᱲᱟ ᱟᱠᱟᱱᱟ, ᱚᱱᱟ ᱠᱷᱚᱱᱟᱜ ᱡᱟᱹᱥᱛᱤ ᱠᱚ ᱦᱮᱡ ᱟᱠᱟᱱ ᱞᱮᱠᱟᱞᱤᱧ ᱵᱩᱡᱷᱟᱹᱣᱮᱫᱼᱟ ᱱᱤᱭᱟᱹ ᱫᱷᱟᱣ ᱢᱟ᱾ ᱟᱹᱰᱤ ᱟᱹᱰᱤ ᱥᱟᱨᱦᱟᱣ᱾ ᱛᱚ ᱚᱱᱠᱟ ᱜᱮ ᱱᱟᱦᱟᱜ ᱟᱨᱚ ᱵᱚ ᱠᱩᱞᱤ ᱠᱚᱣᱟ, ᱟᱨᱦᱚᱸ ᱯᱮᱲᱟ ᱠᱚ ᱦᱮᱡ ᱟᱠᱟᱱᱟ, ᱚᱱᱠᱟ ᱜᱮᱵᱚ ᱧᱟᱢ ᱠᱚᱣᱟ᱾ ᱫᱮᱞᱟ ᱢᱟᱲᱟᱝ ᱥᱮᱫ ᱵᱚ ᱪᱟᱞᱟᱣ ᱤᱫᱤᱜᱼᱟ᱾ ᱛᱚ ᱟᱨ ᱢᱤᱫᱴᱤᱡ ᱫᱟᱫᱟ ᱛᱟᱹᱠᱤᱱ ᱠᱤᱱ ᱧᱟᱢ ᱟᱠᱟᱱᱟ, ᱦᱟᱯᱮ ᱩᱱᱠᱤᱱ ᱵᱚ ᱠᱩᱞᱤ ᱠᱤᱱᱟ ᱚᱠᱟ ᱠᱷᱚᱱᱟᱜ ᱠᱤᱱ ᱦᱮᱡ ᱟᱠᱟᱱᱟ ᱟᱨ ᱱᱚᱣᱟ ᱵᱚᱞ ᱮᱱᱮᱡ ᱨᱮ ᱛᱤᱱᱟᱹᱜ ᱨᱟᱹᱥᱠᱟᱹ ᱠᱤᱱ ᱵᱩᱡᱷᱟᱹᱣᱮᱫᱼᱟ᱾ ᱫᱟᱫᱟ ᱢᱟᱥᱮ᱾ ᱟᱹᱞᱤᱧ ᱫᱚ ᱵᱚᱦᱚᱲᱫᱟ ᱠᱷᱚᱱ ᱞᱤᱧ ᱦᱮᱡ ᱟᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱣ ᱠᱟᱱᱟ, ᱵᱩᱡᱷᱟᱹᱣ ᱫᱚ, ᱟᱫᱚ ᱯᱷᱟᱭᱱᱮᱞ ᱢᱮᱪ ᱠᱟᱹᱴᱤᱡ ᱵᱮᱰ ᱞᱟᱠ ᱮᱱᱟ᱾ ᱟᱪᱪᱷᱟ᱾ ᱚᱱᱟᱜᱮ ᱠᱟᱹᱴᱤᱡ ᱱᱟᱥᱮᱱᱟᱜ ᱫᱩᱠ ᱵᱩᱡᱷᱟᱹᱣ ᱮᱱᱟ᱾ ᱟᱨ ᱛᱤᱱ ᱨᱮᱵᱤᱱ ᱦᱮᱡ ᱟᱠᱟᱱᱟ ᱵᱚᱞ ᱮᱱᱮᱡ? ᱟᱹᱞᱤᱧ ᱞᱤᱧ ᱦᱮᱡ ᱟᱠᱟᱱᱟ 2ᱴᱟ ᱨᱮ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱚᱱᱠᱟ ᱜᱮ ᱟᱨᱦᱚᱸ ᱧᱤᱫᱟᱹ ᱰᱨᱟᱢᱟ ᱠᱚ ᱢᱮᱱᱟᱜᱼᱟ ᱱᱟᱜ, ᱚᱱᱟ ᱵᱤᱱ ᱧᱮᱞ ᱛᱚᱨᱟᱭᱟ ᱪᱮ ᱵᱟᱝᱟ? ᱰᱨᱟᱢᱟ ᱫᱚ ᱱᱟᱦᱟᱜ ᱟᱨ ᱛᱷᱚᱲᱟ ᱞᱤᱧ ᱦᱤᱡᱩᱜᱼᱟ, ᱫᱟᱠᱟ ᱠᱚ ᱡᱚᱢ ᱵᱟᱲᱟ ᱧᱚᱜ ᱠᱟᱛᱮ ᱱᱤᱛᱚᱜ ᱫᱚ᱾ ᱟᱪᱪᱷᱟ, ᱟᱪᱪᱷᱟ᱾ ᱮᱠᱞᱟ ᱜᱮᱵᱤᱱ ᱦᱮᱡ ᱟᱠᱟᱱᱟ ᱪᱮ? ᱮᱠᱞᱟ ᱜᱮᱞᱤᱧ ᱦᱮᱡ ᱟᱠᱟᱱᱟ᱾ ᱟᱪᱪᱷᱟ᱾ ᱴᱷᱤᱠ ᱜᱮᱭᱟ, ᱛᱚ ᱚᱱᱠᱟ ᱜᱮ ᱟᱨᱦᱚᱸ ᱵᱚ ᱧᱟᱢ ᱠᱚᱣᱟ, ᱢᱤᱫᱴᱤᱡ ᱯᱮᱲᱟ ᱦᱚᱲ ᱵᱚ ᱧᱟᱢ ᱟᱠᱟᱫ ᱠᱤᱱᱟ᱾ ᱛᱚ ᱠᱩᱞᱤ ᱠᱤᱱᱟ ᱵᱚ ᱚᱠᱟ ᱨᱮᱱ ᱠᱟᱱᱟ ᱠᱤᱱ ᱟᱨ ᱛᱮᱦᱮᱧ ᱵᱚᱞ ᱮᱱᱮᱡ, ᱯᱷᱩᱴᱵᱚᱞ ᱮᱱᱮᱡ ᱜᱚᱰᱟ ᱨᱮ ᱪᱮᱫ ᱞᱮᱠᱟ ᱠᱤᱱ ᱵᱩᱡᱷᱟᱹᱣ ᱠᱮᱜᱼᱟ ᱟᱨ ᱧᱚᱜ ᱠᱤᱱ᱾ ᱟᱹᱞᱤᱧ ᱫᱚ ᱱᱚᱰᱮ ᱥᱩᱨ ᱨᱮᱜᱮ, ᱟᱵᱚ ᱡᱟᱨᱟᱱᱰᱤ ᱥᱩᱨ ᱨᱮᱱ ᱠᱟᱱ ᱜᱮᱭᱟᱞᱤᱧ᱾ ᱟᱹᱞᱤᱧ ᱫᱚ ᱧᱩᱛᱩᱢ ᱛᱟᱹᱞᱤᱧ ᱫᱚ ᱦᱩᱭᱩᱜ ᱠᱟᱱᱟ ᱵᱤᱥᱱᱟᱛᱷ ᱢᱩᱨᱢᱩ, ᱟᱨ ᱟᱹᱛᱩ ᱛᱟᱹᱞᱤᱧ ᱫᱚ ᱱᱚᱰᱮ ᱪᱮᱫ ᱠᱚ ᱢᱮᱱᱟ, ᱫᱚᱞᱥᱚᱨᱟ᱾ ᱛᱚ ᱪᱮᱫ ᱞᱮᱠᱟ ᱰᱨᱟᱢᱟ ᱠᱚ ᱧᱮᱞ ᱦᱩᱭᱩᱜᱼᱟ ᱪᱮ ᱵᱟᱝᱟ ᱛᱮᱦᱮᱧ? ᱛᱮᱦᱮᱧ ᱯᱩᱨᱟᱹ ᱡᱳᱨᱥᱳᱨ ᱟᱵᱚ ᱧᱮᱞ ᱜᱮᱭᱟᱵᱚᱱ᱾ ᱰᱨᱟᱢᱟ ᱠᱚᱫᱚ ᱟᱵᱚ ᱥᱩᱨ ᱨᱮᱭᱟᱜ ᱠᱟᱛᱷᱟ ᱠᱟᱱᱟ, ᱥᱟᱺᱜᱤᱧ ᱫᱚ ᱵᱟᱵᱚ ᱥᱮᱱ ᱫᱟᱲᱮᱭᱟᱜᱼᱟ ᱪᱮ ᱵᱟᱵᱚ ᱫᱟᱲᱮᱭᱟᱜᱼᱟ, ᱚᱱᱟ ᱠᱟᱛᱷᱟ᱾ ᱟᱪᱪᱷᱟ, ᱯᱮᱲᱟ ᱠᱚᱠᱚ ᱦᱮᱡ ᱟᱠᱟᱱᱟ ᱪᱮ ᱟᱹᱵᱤᱱ ᱮᱠᱞᱟ ᱜᱮᱵᱤᱱ ᱦᱮᱡ ᱟᱠᱟᱱᱟ? ᱟᱹᱞᱤᱧ ᱫᱚ ᱟᱹᱞᱤᱧ ᱮᱠᱞᱟ ᱜᱮᱞᱤᱧ ᱦᱮᱡ ᱟᱠᱟᱱᱟ, ᱯᱮᱲᱟ ᱠᱚᱫᱚ ᱠᱚ ᱦᱮᱡ ᱟᱠᱟᱱ ᱜᱮᱭᱟ᱾ ᱟᱪᱪᱷᱟ, ᱴᱷᱤᱠ ᱜᱮᱭᱟ, ᱛᱚ ᱟᱹᱰᱤ ᱟᱹᱰᱤ ᱥᱟᱨᱦᱟᱣ᱾ ᱛᱚ ᱢᱟᱥᱮ ᱞᱟᱹᱭ ᱵᱤᱱ, ᱟᱹᱵᱤᱱ ᱠᱩᱲᱤ ᱠᱚᱵᱤᱱ ᱠᱟᱛᱷᱟ ᱵᱟᱲᱟ ᱧᱚᱜ ᱠᱚ ᱪᱮ ᱵᱟᱝᱟ? ᱟᱹᱞᱤᱧ ᱫᱚ ᱢᱮᱱ ᱞᱮᱠᱷᱟᱱ ᱫᱚ ᱠᱩᱲᱤ ᱠᱚᱫᱚ ᱱᱤᱛᱚᱜ ᱫᱚ ᱦᱚᱭᱛᱳ ᱢᱤᱫᱴᱤᱡ ᱦᱚᱸ ᱟᱹᱣᱨᱤ ᱞᱤᱧ ᱠᱟᱛᱷᱟ ᱠᱚᱣᱟ ᱟᱵᱚ ᱡᱟᱹᱨᱰᱤ ᱦᱮᱡ ᱠᱟᱛᱮ ᱫᱚ ᱱᱟᱦᱟᱜ᱾ ᱟᱫᱚ ᱪᱮᱫ ᱞᱮᱠᱟᱜ ᱠᱟᱱᱟ ᱫᱷᱤᱱᱟᱹᱝ ᱟᱹᱭᱩᱵ ᱰᱨᱟᱢᱟ ᱠᱚᱛᱮ ᱜᱮ ᱱᱟᱦᱟᱜ, ᱚᱱᱟ ᱜᱮᱞᱤᱧ ᱞᱟᱹᱭ ᱥᱚᱫᱚᱨ ᱟᱹᱵᱤᱱᱟ᱾ ᱟᱪᱪᱷᱟ, ᱟᱪᱪᱷᱟ᱾ ᱛᱚ ᱱᱟᱹᱭ ᱜᱚᱢᱠᱮ ᱵᱚ ᱠᱩᱞᱤ ᱧᱚᱜᱮ ᱠᱟᱹᱴᱤᱡ, ᱟᱹᱠᱤᱱᱟᱜ ᱢᱚᱪᱟ ᱛᱮ ᱠᱤᱪᱷᱩ ᱠᱤᱱ ᱞᱟᱹᱭ ᱧᱚᱜᱟ᱾ ᱦᱮᱸ, ᱟᱹᱞᱤᱧ ᱫᱚ ᱵᱟᱹᱞᱤᱧ ᱢᱮᱱᱟ᱾ ᱛᱚ ᱟᱹᱰᱤ ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱛᱚ ᱚᱱᱠᱟ ᱜᱮ, ᱦᱳᱭ᱾ ᱟᱨ ᱪᱟᱹᱞᱩ ᱠᱟᱜ ᱵᱤᱱ, ᱧᱟᱢᱚᱜ ᱟᱠᱚ, ᱯᱟᱱᱛᱮ ᱨᱮ ᱪᱷᱩᱴᱟᱹᱣ ᱠᱚᱜ ᱵᱤᱱ, ᱠᱩᱨᱩᱢᱩᱴᱩ, ᱱᱤᱦᱟᱹᱛᱤ ᱵᱤᱱ ᱧᱟᱢ ᱠᱚᱣᱟ᱾ ᱟᱨ ᱴᱷᱤᱠ ᱜᱮᱭᱟ, ᱛᱚ ᱟᱹᱰᱤ ᱟᱹᱰᱤ ᱥᱟᱨᱦᱟᱣ, ᱦᱮᱸ ᱪᱮ? ᱦᱳᱭ᱾ ᱠᱟᱱᱟ᱾ ᱟᱹᱞᱤᱧᱟᱜ ᱧᱩᱛᱩᱢ ᱦᱚᱸ ᱱᱟᱦᱟᱜ ᱢᱮᱱᱟᱜᱼᱟ ᱵᱤᱥᱱᱟᱛᱷ ᱠᱤᱥᱠᱩ ᱱᱟᱦᱟᱜ᱾ ᱛᱚ ᱟᱹᱞᱤᱧᱟᱜ ᱧᱩᱛᱩᱢ ᱛᱮ ᱢᱤᱫᱴᱤᱡ ᱪᱮᱱᱮᱞ ᱱᱟᱦᱟᱜ ᱠᱷᱩᱞᱟᱹᱣ ᱠᱟᱱᱟ, ᱵᱤᱥᱱᱟᱛᱷ ᱠᱤᱥᱠᱩ ᱧᱩᱛᱩᱢ ᱛᱮ᱾ ᱛᱚ ᱟᱯᱮ ᱦᱚᱸ ᱱᱚᱣᱟ ᱧᱮᱞ ᱥᱟᱸᱜᱮ ᱠᱟᱛᱮᱫ ᱟᱹᱞᱤᱧᱟᱜ ᱤᱭᱩᱴᱩᱵᱽ ᱪᱮᱱᱮᱞ ᱦᱚᱸ ᱱᱟᱦᱟᱜ ᱥᱟᱵᱥᱠᱨᱟᱭᱤᱵᱽ ᱫᱚᱦᱚ ᱠᱟᱜ ᱢᱟ᱾ ᱟᱹᱞᱤᱧ ᱦᱚᱸ ᱚᱱᱠᱟᱜᱮ ᱱᱟᱣᱟ ᱱᱟᱣᱟ ᱵᱞᱚᱜ ᱵᱷᱤᱰᱤᱭᱳ ᱞᱤᱧ ᱟᱲᱟᱜᱟ᱾ ᱤᱱᱟᱹᱜᱮ ᱟᱹᱞᱤᱧ ᱴᱷᱮᱱ ᱠᱷᱚᱱ ᱞᱟᱥᱟᱲᱦᱮᱫ ᱥᱟᱨᱦᱟᱣ ᱫᱚ ᱡᱚᱦᱟᱨ᱾ ᱟᱪᱪᱷᱟ, ᱴᱷᱤᱠ ᱜᱮᱭᱟ, ᱟᱹᱰᱤ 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 ᱥᱟᱨᱦᱟᱣ, ᱟᱹᱰᱤ ᱟᱹᱰᱤ ᱵᱮᱥ ᱠᱟᱛᱷᱟ ᱵᱮᱱ ᱢᱮᱱ ᱠᱮᱜᱼᱟ᱾ ᱦᱳᱭ᱾ ᱛᱚ ᱴᱷᱤᱠ ᱜᱮᱭᱟ, ᱚᱱᱠᱟ ᱜᱮᱵᱚᱱ ᱧᱟᱯᱟᱢᱟ ᱱᱟᱜ ᱟᱨᱦᱚᱸ ᱚᱱᱠᱟ ᱜᱮ᱾ ᱱᱚᱰᱮ ᱴᱨᱟᱯᱷᱤᱠ ᱡᱟᱢ ᱠᱟᱱ ᱠᱷᱟᱹᱛᱤᱨ ᱛᱮ ᱱᱚᱜᱼᱚ ᱱᱚᱝᱠᱟ ᱠᱚ ᱪᱟᱹᱞᱩᱭᱟ ᱜᱟᱹᱰᱤ ᱠᱚ᱾ ᱟᱪᱪᱷᱟ, ᱫᱟᱫᱟ ᱛᱟᱹᱠᱤᱱ ᱠᱤᱱ ᱧᱟᱢ ᱟᱠᱟᱱᱟ, ᱦᱟᱯᱮ ᱠᱩᱞᱤ ᱧᱚᱜ ᱠᱤᱱᱟ ᱵᱚ, ᱚᱠᱟ ᱨᱮᱱ ᱠᱟᱱᱟ ᱠᱤᱱ ᱟᱨ ᱰᱨᱟᱢᱟ᱾ ᱧᱩᱛᱩᱢ ᱫᱚ ᱢᱚᱝᱜᱚᱞ ᱦᱩᱭᱩᱜ ᱠᱟᱱᱟ, ᱮᱢᱰᱤ ᱢᱮᱱᱛᱮ ᱠᱚ ᱢᱮᱛᱟᱞᱤᱧᱟ᱾ ᱟᱹᱞᱤᱧ ᱥᱤᱵᱤᱞ ᱤᱧᱡᱤᱱᱤᱭᱟᱨ, ᱟᱹᱞᱤᱧ ᱡᱚᱛᱚ ᱠᱳᱨᱥ ᱞᱤᱧ ᱠᱚᱢᱯᱞᱤᱴ ᱠᱟᱛᱮ ᱟᱹᱞᱤᱧ ᱱᱤᱛᱚᱜ ᱦᱚᱥᱯᱤᱴᱟᱞ ᱵᱤᱞᱰᱤᱝ ᱟᱹᱰᱤ ᱜᱟᱱ ᱟᱞᱟᱜᱟᱰᱤ ᱠᱚᱨᱮ ᱵᱮᱱᱟᱣ ᱠᱟᱱᱟ, ᱟᱨ ᱱᱤᱛᱚᱜ ᱞᱤᱧ ᱵᱮᱱᱟᱣ ᱜᱮᱭᱟ᱾ ᱟᱨ ᱯᱷᱤᱞᱦᱟᱞ ᱟᱯᱮ ᱞᱟᱹᱜᱤᱫ ᱫᱚ ᱚᱥᱩᱵᱤᱫᱷᱟ ᱞᱟᱹᱜᱤᱫ ᱛᱮ ᱟᱹᱞᱤᱧ ᱟᱯᱮᱭᱟᱜ ᱞᱟᱹᱜᱤᱫ, ᱡᱤᱣᱤ ᱵᱟᱧᱪᱟᱣ ᱞᱟᱹᱜᱤᱫ ᱛᱮ ᱟᱹᱞᱤᱧ ᱢᱮᱱᱟᱜ ᱞᱤᱧ ᱜᱮᱭᱟ᱾ ᱩᱥᱠᱮ ᱵᱟᱫ ᱡᱟᱦᱟᱸ ᱰᱨᱟᱢᱟ ᱧᱮᱞ ᱞᱤᱧ ᱦᱮᱡ ᱟᱠᱟᱱᱟ ᱛᱮᱦᱮᱧ, ᱞᱮᱠᱤᱱ ᱟᱹᱰᱤ ᱵᱮᱥ ᱞᱤᱧ ᱵᱩᱡᱷᱟᱹᱣ ᱠᱮᱫᱟ ᱰᱨᱟᱢᱟ᱾ ᱡᱟᱦᱟᱸ ᱱᱚᱣᱟ ᱚᱯᱮᱨᱟ ᱵᱮᱱᱟᱣ ᱠᱟᱱᱟ, ᱢᱚᱛᱞᱚᱵ ᱠᱤ ᱢᱟᱱᱮ ᱟᱹᱰᱤ ᱥᱩᱠ ᱨᱮᱭᱟᱜ ᱠᱟᱛᱷᱟ ᱠᱟᱱᱟ, ᱟᱹᱰᱤ ᱱᱟᱯᱟᱭ ᱵᱮᱱᱟᱣ ᱠᱟᱱᱟ, ᱟᱹᱰᱤ ᱯᱷᱮᱱᱴᱟᱥᱴᱤᱠ ᱵᱮᱱᱟᱣ ᱠᱟᱱᱟ᱾ ᱧᱮᱞ ᱠᱮᱫ ᱧᱩᱛᱩᱢ ᱛᱟᱵᱤᱱ, ᱧᱩᱛᱩᱢ ᱵᱟᱹᱵᱤᱱ ᱞᱟᱹᱭ ᱞᱮᱫ ᱫᱚ᱾ ᱟᱹᱛᱩ ᱧᱩᱛᱩᱢ ᱫᱚ ᱱᱟᱨᱫᱟ ᱛᱟᱹᱞᱤᱧ᱾ ᱚ, ᱱᱟᱨᱫᱟ᱾ ᱱᱟᱨᱫᱟ᱾ ᱟᱪᱪᱷᱟ᱾ ᱦᱳᱭ᱾ ᱟᱪᱪᱷᱟ, ᱴᱷᱤᱠ ᱜᱮᱭᱟ, ᱱᱩᱠᱩ ᱢᱟᱹᱭ ᱛᱟᱠᱚ ᱠᱚ ᱠᱩᱞᱤ ᱧᱚᱜ ᱠᱚᱣᱟ ᱦᱟᱯᱮ᱾ ᱚᱠᱟ ᱨᱮᱱ ᱠᱟᱱᱟ ᱯᱮ? ᱵᱤᱴᱤ, ᱚᱠᱟ ᱨᱮᱱ ᱠᱟᱱᱟ ᱯᱮ? ᱞᱟᱹᱭ ᱧᱚᱜ ᱯᱮ ᱠᱟᱹᱴᱤᱡ᱾ ᱟᱞᱮ ᱫᱚ ᱵᱩᱨᱩ ᱴᱚᱞᱟ᱾ ᱦᱮᱸ᱾ ᱱᱚᱛᱮ ᱠᱚᱭᱚᱜ ᱠᱟᱛᱮ ᱜᱮ᱾ ᱚᱱᱮ ᱵᱤᱴᱤ ᱯᱮ ᱠᱩᱞᱤ ᱧᱚᱜ ᱮᱭᱟ ᱠᱟᱹᱴᱤᱡ᱾ ᱵᱤᱴᱤ, ᱚᱠᱟ ᱨᱤᱱᱤᱡ ᱠᱟᱱᱟᱢ? ᱵᱩᱨᱩ ᱴᱚᱞᱟ᱾ ᱰᱨᱟᱢᱟᱢ ᱧᱮᱞ ᱠᱮᱜᱼᱟ ᱥᱮ ᱵᱟᱝ? ᱦᱳᱭ, ᱧᱮᱞ ᱠᱮᱜᱼᱟᱹᱧ᱾ ᱪᱮᱫ ᱞᱮᱠᱟ ᱵᱩᱡᱷᱟᱹᱣ ᱮᱱᱟ ᱰᱨᱟᱢᱟ? ᱵᱮᱥ ᱜᱮ᱾ ᱚ, ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ ᱱᱩᱠᱩ ᱵᱤᱴᱤ ᱛᱟᱠᱚ ᱠᱚ᱾ ᱟᱨ ᱵᱚ ᱧᱟᱢ ᱠᱚᱣᱟ ᱚᱱᱠᱟ ᱯᱮᱲᱟ ᱦᱚᱲ ᱱᱩᱠᱩ᱾ ᱟᱪᱪᱷᱟ, ᱱᱩᱭ ᱵᱤᱴᱤ ᱵᱚ ᱠᱩᱞᱤ ᱧᱚᱜ ᱜᱮᱭᱟ, ᱪᱮᱫ ᱞᱮᱠᱟ ᱠᱤᱱ ᱵᱩᱡᱷᱟᱹᱣ ᱠᱮᱜᱼᱟ ᱰᱨᱟᱢᱟ ᱟᱨ ᱚᱠᱚᱭ ᱠᱚᱠᱚ ᱦᱮᱡ ᱟᱠᱟᱱᱟ ᱢᱟᱥᱮ? ᱟᱹᱰᱤ ᱱᱟᱯᱟᱭ ᱞᱤᱧ ᱵᱩᱡᱷᱟᱹᱣ ᱠᱮᱜᱼᱟ, ᱫᱟᱹᱭ ᱠᱚ ᱟᱨ ᱦᱤᱞᱤ ᱠᱚᱞᱮ ᱦᱮᱡ ᱟᱠᱟᱱᱟ, ᱢᱮᱱᱠᱷᱟᱱ ᱧᱮᱞᱛᱮ ᱟᱨ ᱵᱷᱤᱲ ᱠᱚᱛᱮ ᱢᱟᱱᱮ ᱟᱹᱰᱤ ᱨᱟᱹᱥᱠᱟᱹ ᱜᱮᱞᱤᱧ ᱵᱩᱡᱷᱟᱹᱣᱮᱜᱼᱟ᱾ ᱞᱟᱡᱟᱣ ᱜᱮᱞᱤᱧ ᱵᱩᱡᱷᱟᱹᱣᱮᱜᱼᱟ, ᱵᱟᱹᱞᱤᱧ ᱢᱮᱱᱟ᱾ ᱟᱹᱛᱩ ᱟᱨ ᱧᱩᱛᱩᱢ ᱢᱟ ᱵᱟᱢ ᱞᱟᱹᱭ ᱞᱮᱫᱟ᱾ ᱧᱩᱛᱩᱢ ᱛᱟᱹᱞᱤᱧ ᱫᱚ ᱦᱩᱭᱩᱜ ᱠᱟᱱᱟ ᱠᱷᱩᱥᱵᱩ ᱠᱤᱨᱟᱭ, ᱟᱹᱛᱩ ᱛᱟᱹᱞᱤᱧ ᱦᱩᱭᱩᱜ ᱠᱟᱱᱟ ᱵᱟᱹᱞᱩ ᱵᱩᱨᱩ ᱴᱚᱞᱟ᱾ ᱟᱨ ᱪᱮᱫ ᱠᱚ ᱢᱮᱱᱟ, ᱡᱟᱹᱨᱤ ᱴᱟᱺᱰᱤ ᱯᱟᱛᱟ ᱧᱮᱞ ᱜᱮᱞᱮ ᱦᱮᱡ ᱟᱠᱟᱱᱟ᱾ ᱟᱪᱪᱷᱟ, ᱴᱷᱤᱠ ᱜᱮᱭᱟ, ᱟᱹᱰᱤ ᱨᱟᱹᱥᱠᱟᱹ, ᱵᱤᱴᱤ ᱟᱹᱰᱤ ᱨᱟᱹᱥᱠᱟᱹ ᱨᱮ ᱢᱮᱱᱟᱭᱟ, ᱟᱹᱰᱤ ᱨᱟᱹᱥᱠᱟᱹ, ᱟᱹᱰᱤ ᱨᱟᱹᱥᱠᱟᱹ ᱠᱤᱱ ᱵᱩᱡᱷᱟᱹᱣ ᱠᱟᱜᱼᱟ ᱯᱟᱞᱮ ᱰᱨᱟᱢᱟ ᱧᱮᱞᱛᱮ᱾ ᱱᱩᱠᱩ ᱦᱟᱯᱮ ᱠᱟᱹᱞᱩ ᱠᱚᱲᱟ ᱵᱚ ᱧᱟᱢ ᱟᱠᱟᱫ ᱠᱚᱣᱟ, ᱱᱩᱠᱩ ᱵᱚ ᱠᱩᱞᱤ ᱠᱚᱣᱟ, ᱛᱮᱦᱮᱧ ᱰᱨᱟᱢᱟ ᱨᱮᱠᱚ ᱠᱤᱪᱷᱩ ᱠᱩᱲᱤ ᱠᱚᱠᱚ ᱧᱟᱢ ᱟᱠᱟᱫ ᱠᱚᱣᱟ ᱪᱮ ᱵᱟᱝᱟ, ᱪᱮ ᱱᱚᱝᱠᱟ ᱜᱮᱠᱚ ᱫᱟᱬᱟ ᱵᱟᱲᱟᱭ ᱠᱟᱱᱟ᱾ ᱵᱟᱦᱨᱮ ᱥᱮᱫ ᱞᱮ ᱧᱟᱢ ᱟᱠᱟᱫ ᱠᱚᱣᱟ ᱴᱟᱺᱰᱤ ᱠᱷᱚᱱᱟᱜ᱾ ᱢᱟᱥᱮ ᱵᱟᱹᱵᱩ, ᱞᱟᱹᱭ ᱵᱤᱱ ᱟᱹᱛᱩ ᱟᱨ ᱛᱮᱦᱮᱧᱟᱜ ᱰᱨᱟᱢᱟ ᱨᱮ ᱛᱤᱱᱟᱹᱜ ᱠᱩᱲᱤ ᱠᱚᱵᱤᱱ ᱯᱚᱴᱟᱣ ᱠᱮᱫ ᱠᱚᱣᱟ? ᱦᱚᱸ, ᱦᱮᱡ ᱟᱠᱟᱱᱟᱞᱤᱧ, ᱟᱹᱛᱩ ᱫᱚ ᱦᱩᱭᱩᱜ ᱠᱟᱱᱟ ᱢᱩᱨᱜᱟᱹ ᱥᱮᱫ ᱠᱷᱚᱱᱟᱜ ᱞᱮ ᱦᱮᱡ ᱟᱠᱟᱱᱟ᱾ ᱟᱨ ᱡᱟᱛᱨᱟ ᱠᱷᱚᱱᱟᱜ ᱧᱮᱞ ᱵᱟᱲᱟ ᱠᱟᱛᱮᱫ ᱞᱮ ᱚᱰᱚᱠᱮᱱᱟ᱾ ᱚᱱᱠᱟ ᱫᱚ ᱧᱟᱢ ᱠᱮᱫ ᱠᱚᱣᱟᱞᱮ ᱥᱟᱸᱜᱮ ᱜᱮ ᱠᱩᱲᱤ ᱠᱚᱫᱚ, ᱟᱨ ᱞᱮ ᱯᱟᱸᱡᱟ ᱵᱟᱲᱟ ᱠᱮᱫ ᱠᱚᱜᱮᱭᱟ᱾ ᱛᱚᱵᱮ ᱠᱷᱟᱱ ᱫᱚ ᱚᱱᱠᱟ ᱫᱚ ᱪᱷᱟᱹᱰᱣᱤ ᱠᱩᱲᱤ ᱠᱚᱫᱚ ᱚᱱᱠᱟ ᱵᱟᱹᱞᱤᱧ ᱧᱟᱢ ᱞᱮᱫ ᱠᱚᱣᱟ, ᱡᱚᱛᱚ ᱜᱮ ᱰᱟᱺᱜᱩᱣᱟᱹ ᱠᱩᱲᱤ ᱜᱮ᱾ ᱜᱚᱴᱟ ᱠᱷᱚᱱᱟᱜ ᱟᱹᱰᱤ ᱥᱟᱺᱜᱤᱧ ᱥᱟᱺᱜᱤᱧ ᱨᱮᱱ ᱠᱚ ᱦᱮᱡ ᱞᱮᱱᱟ, ᱠᱩᱞᱤ ᱵᱟᱲᱟ ᱠᱮᱫ ᱠᱚᱣᱟᱞᱮ ᱦᱚᱸ, ᱚᱠᱟ ᱠᱚᱨᱮᱱ ᱠᱟᱱᱟ ᱯᱮ? ᱟᱹᱰᱤ ᱥᱟᱺᱜᱤᱧ ᱥᱟᱺᱜᱤᱧ ᱠᱚ᱾ ᱟᱪᱪᱷᱟ, ᱟᱹᱵᱤᱱ ᱫᱚ ᱪᱷᱟᱹᱰᱣᱤ ᱠᱩᱲᱤ ᱜᱮᱵᱤᱱ ᱴᱟᱨᱜᱮᱴᱮᱫ ᱠᱚ ᱛᱟᱦᱮᱸᱫ? ᱵᱟᱝᱟ, ᱚᱱᱠᱟ ᱫᱚ᱾ ᱟᱨ ᱠᱩᱞᱤ ᱠᱚᱣᱟᱢ ᱢᱟᱱᱮ ᱫᱚ, ᱟᱪᱪᱷᱟ, ᱡᱚᱛᱚᱣᱟᱜ ᱡᱟᱹᱛᱤ ᱯᱟᱹᱨᱤᱥ ᱮᱢᱟᱱ ᱛᱮᱢᱟᱱ ᱪᱮᱫ ᱠᱚ, ᱮᱱᱠᱷᱟᱱ ᱫᱚ ᱚᱠᱟ ᱠᱚᱨᱮ ᱯᱮ ᱴᱷᱟᱶ ᱞᱮᱱᱟ ᱪᱮ ᱵᱟᱝ ᱜᱮ? ᱟᱫᱚ ᱠᱚ ᱞᱟᱹᱭ ᱠᱮᱜᱼᱟ, ᱵᱟᱝᱟ, ᱚᱠᱟ ᱠᱚᱨᱮ ᱦᱚᱸ ᱵᱟᱞᱮ ᱴᱷᱟᱶ ᱟᱠᱟᱱᱟ᱾ ᱟᱨ ᱵᱮᱥ ᱜᱮᱭᱟᱞᱮ, ᱚᱱᱠᱟ ᱠᱚ᱾ ᱟᱪᱪᱷᱟ, ᱴᱷᱤᱠ ᱜᱮᱭᱟ᱾ ᱟᱪᱪᱷᱟ, ᱟᱨ ᱢᱤᱫᱴᱤᱡ ᱵᱟᱹᱵᱩ ᱠᱚ ᱦᱟᱯᱮ ᱠᱩᱞᱤᱭᱮᱭᱟ, ᱦᱤᱨᱳ ᱫᱷᱟᱨᱟ ᱧᱮᱞᱚᱜ ᱠᱟᱱᱟ᱾ ᱦᱮᱸ, ᱢᱟᱥᱮ ᱵᱟᱹᱵᱩ, ᱞᱟᱹᱭ ᱧᱚᱜ ᱵᱤᱱ᱾ ᱟᱹᱵᱤᱱ? ᱟᱨ ᱟᱹᱞᱤᱧ ᱪᱮᱫ ᱞᱤᱧ ᱢᱮᱱᱟ, ᱟᱹᱞᱤᱧ ᱢᱟ ᱰᱟᱺᱜᱩᱣᱟᱹ ᱠᱩᱲᱤ ᱯᱤᱪᱷᱟ ᱨᱮᱜᱮ ᱞᱤᱧ ᱛᱟᱦᱮᱱᱟ᱾ ᱡᱮᱢᱛᱤ ᱜᱮ ᱢᱟᱱᱮ ᱟᱹᱞᱤᱧᱟᱜ ᱞᱟᱭᱤᱯᱷ ᱥᱮᱴᱮᱞᱚᱜ ᱞᱮᱠᱟ ᱚᱱᱟ ᱜᱮᱞᱤᱧ ᱩᱭᱦᱟᱹᱨᱟ᱾ ᱟᱪᱪᱷᱟ, ᱟᱪᱪᱷᱟ᱾ ᱟᱪᱪᱷᱟ, ᱛᱚᱵᱮ ᱵᱟᱹᱵᱤᱱ ᱧᱟᱢ ᱞᱮᱫ ᱠᱚᱣᱟ ᱢᱤᱫᱴᱤᱡ ᱦᱚᱸ? ᱵᱟᱝᱜᱮ᱾ ᱟᱪᱪᱷᱟ, ᱱᱟᱹᱠᱤᱱ ᱵᱟᱹᱵᱩ ᱠᱚᱲᱟ ᱵᱚ ᱠᱩᱞᱤ ᱧᱚᱜ ᱠᱤᱱᱟ᱾ ᱢᱟᱥᱮ ᱟᱹᱵᱤᱱ? ᱟᱹᱞᱤᱧ ᱴᱷᱤᱠ ᱜᱮᱭᱟᱞᱤᱧ᱾ ᱴᱷᱤᱠ ᱜᱮᱭᱟᱵᱤᱱ? ᱦᱳᱭ᱾ ᱟᱨ ᱱᱟᱹᱭ ᱵᱟᱹᱵᱩ ᱠᱚᱲᱟ? ᱵᱟᱝᱟ, ᱢᱟᱲᱟᱝ ᱠᱷᱚᱱ ᱢᱮᱱᱟᱜ ᱫᱚ ᱢᱮᱱᱟᱜ ᱵᱟᱲᱟ ᱧᱚᱜ ᱜᱮᱭᱟ᱾ ᱚᱱᱮ ᱚᱱᱟ ᱪᱤᱠᱟᱹ ᱤᱧ ᱦᱚᱸ ᱵᱟᱭ ᱤᱭᱟᱹ ᱫᱷᱟᱨᱟᱧ, ᱨᱟᱹᱥᱠᱟᱹ ᱫᱷᱟᱨᱟᱧ ᱠᱟᱱᱟ᱾ ᱟᱪᱪᱷᱟ, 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 ᱴᱷᱤᱠ ᱜᱮᱭᱟ᱾ ᱱᱩᱠᱩ ᱵᱟᱹᱵᱩ ᱠᱚᱲᱟ ᱢᱩᱨᱜᱟᱹ ᱥᱮᱫ ᱠᱷᱚᱱᱟᱜ ᱠᱚ ᱦᱮᱡ ᱟᱠᱟᱱᱟ, ᱛᱚ ᱟᱹᱰᱤ ᱠᱩᱥᱤ ᱵᱩᱡᱷᱟᱹᱣ ᱮᱱᱟ᱾ ᱡᱟᱦᱳ, ᱟᱠᱚᱣᱟᱜ ᱢᱚᱱᱮ ᱠᱟᱛᱷᱟ ᱠᱚ ᱞᱟᱹᱭ ᱧᱚᱜ ᱠᱮᱜᱼᱟ᱾ ᱛᱚ ᱴᱷᱤᱠ ᱜᱮᱭᱟ, ᱚᱱᱠᱟ ᱜᱮ ᱟᱨᱦᱚᱸ ᱵᱚᱱ ᱧᱟᱯᱟᱢᱟ ᱱᱟᱦᱟᱜ, ᱦᱮᱸ ᱪᱮ? ᱦᱮᱸ᱾ ᱴᱷᱤᱠ ᱜᱮᱭᱟ ᱛᱚᱵᱮ᱾ ᱦᱮᱸ᱾ ᱟᱪᱪᱷᱟ, ᱚᱱᱠᱟ ᱜᱮ ᱯᱨᱳᱜᱨᱟᱢ ᱦᱟᱱᱟ ᱰᱨᱟᱢᱟ ᱥᱮᱫ ᱠᱷᱚᱱᱟᱜ ᱨᱩᱣᱟᱹᱲ ᱦᱩᱭᱱᱟ᱾ ᱟᱫᱚ ᱱᱚᱝᱠᱟ ᱢᱤᱫᱴᱤᱡ ᱠᱟᱹᱞᱩ ᱠᱚᱲᱟ ᱧᱟᱢ ᱦᱩᱭ ᱟᱠᱟᱱᱟ ᱨᱟᱥᱛᱟ ᱨᱮ, ᱫᱩᱲᱩᱵ ᱟᱠᱟᱱᱟ ᱠᱤᱱ ᱯᱤᱸᱰᱟᱹ ᱨᱮ, ᱩᱱᱤ ᱵᱚ ᱠᱩᱞᱤ ᱧᱚᱜᱮᱭᱟ᱾ ᱟᱨ ᱩᱱᱠᱤᱱ ᱪᱟᱞᱟᱣ ᱞᱮᱱᱟ ᱪᱮ ᱵᱟᱝᱟ ᱰᱨᱟᱢᱟ ᱧᱮᱞ ᱠᱚ ᱟᱨ ᱵᱚᱞ ᱮᱱᱮᱡ ᱧᱮᱞ ᱠᱚ? ᱢᱟᱥᱮ᱾ ᱵᱚᱞ ᱮᱱᱮᱡ ᱧᱮᱞ ᱜᱤᱧ ᱥᱮᱱ ᱞᱮᱱᱟ ᱤᱧ, ᱰᱨᱟᱢᱟ ᱢᱟ ᱵᱟᱹᱧ ᱧᱮᱞᱟ ᱡᱟᱹᱥᱛᱤ ᱢᱟ, ᱰᱨᱟᱢᱟ ᱧᱮᱞ ᱫᱚ ᱵᱟᱹᱧ ᱪᱟᱞᱟᱣ ᱞᱮᱱᱟ᱾ ᱟᱨ ᱠᱩᱲᱤ ᱠᱚᱢ ᱯᱚᱴᱟᱣ ᱧᱚᱜ ᱠᱮᱫ ᱠᱚᱣᱟ ᱪᱮ ᱵᱟᱝᱟ? ᱵᱟᱝᱜᱮ, ᱩᱱᱟᱹᱜ ᱵᱷᱤᱲ ᱨᱮ ᱟᱨ ᱚᱠᱟᱨᱮ ᱵᱟᱹᱧ ᱯᱚᱴᱟᱣ ᱞᱮᱫ ᱠᱚᱣᱟ ᱠᱩᱲᱤ ᱠᱚᱫᱚ᱾ ᱠᱷᱟᱹᱞᱤ ᱤᱭᱟᱹ ᱜᱮ ᱧᱮᱞ ᱦᱩᱭᱱᱟ, ᱵᱚᱞ ᱮᱱᱮᱡ ᱜᱮ ᱯᱩᱨᱟᱹ A to Z ᱧᱮᱞ ᱦᱩᱭᱱᱟ, ᱦᱚᱞᱟ ᱫᱚ ᱡᱚᱛᱚᱧ ᱧᱮᱞ ᱠᱮᱜᱼᱟ᱾ ᱟᱨ ᱰᱨᱟᱢᱟ? ᱰᱨᱟᱢᱟ ᱫᱚ ᱱᱟᱥᱮᱱᱟᱜ ᱦᱚᱸ ᱵᱟᱹᱧ ᱧᱮᱞ ᱟᱠᱟᱫᱼᱟ, ᱥᱮᱱ ᱜᱮ ᱵᱟᱹᱧ ᱥᱮᱱ ᱟᱠᱟᱱᱟ᱾ ᱟᱪᱪᱷᱟ, ᱢᱟᱥᱮ ᱫᱤᱥᱚᱢ ᱦᱚᱲ ᱞᱟᱹᱜᱤᱫ ᱪᱮᱫ ᱵᱤᱱ ᱢᱮᱥᱮᱡᱽ ᱵᱤᱱ ᱮᱢ ᱧᱚᱜᱟ ᱠᱟᱹᱴᱤᱡ? ᱟᱨ ᱪᱮᱫ, ᱡᱚᱛᱚ ᱴᱷᱤᱠ ᱜᱮᱭᱟ ᱚᱱᱠᱟ ᱢᱟ᱾ ᱵᱚᱞ ᱮᱱᱮᱡ ᱜᱮ ᱡᱚᱛᱚ ᱦᱚᱲ ᱚᱠᱚᱭ ᱠᱚ ᱵᱟᱯᱮ ᱦᱮᱡ ᱞᱮᱱᱟ, ᱚᱱᱟ ᱤᱭᱩᱴᱩᱵᱽ ᱢᱟᱫᱽᱫᱷᱚᱢ ᱛᱮᱜᱮ ᱧᱮᱞ ᱯᱮ᱾ ᱟᱨ ᱚᱠᱟᱨᱮᱱ ᱠᱚ ᱫᱟᱲᱮᱭᱮᱱᱟ, ᱠᱟᱹᱴᱤᱡ ᱞᱟᱹᱭ ᱧᱚᱜ ᱟᱠᱚ ᱵᱤᱱ᱾ ᱮᱦᱚᱵ ᱫᱚ ᱩᱱᱠᱩ ᱜᱟᱰᱨᱟ ᱴᱤᱢ ᱡᱷᱟᱲᱠᱷᱚᱸᱰ ᱥᱮᱫ ᱨᱮᱱ ᱠᱚ ᱫᱟᱲᱮᱭᱮᱱᱟ, ᱟᱨ ᱥᱮᱠᱮᱱᱰ ᱫᱚ ᱱᱩᱠᱩ ᱤᱭᱟᱹ ᱞᱤᱯᱤ ᱜᱷᱩᱴᱩ, ᱟᱨ ᱛᱷᱟᱨᱰ ᱚᱱᱟ ᱠᱚ ᱩᱱᱠᱩ ᱪᱤᱝᱲᱤ ᱯᱩᱠᱷᱨᱤ, ᱟᱨ ᱯᱷᱳᱨᱛᱷ ᱫᱚ ᱠᱚᱢᱤᱴᱤ ᱜᱮ᱾ ᱡᱟᱭᱦᱳᱠ, ᱱᱩᱠᱤᱱ ᱯᱷᱩᱴᱵᱚᱞ ᱮᱱᱮᱡ, ᱢᱟᱱᱮ ᱥᱮᱛᱟᱜ ᱠᱷᱚᱱᱟᱜ ᱠᱤᱱ ᱛᱟᱦᱮᱸ ᱞᱮᱱᱟ ᱟᱨ ᱠᱤᱱ ᱵᱟᱲᱟᱭᱟ ᱚᱠᱟ ᱨᱮᱱ ᱠᱚ ᱯᱨᱟᱭᱤᱡᱽ ᱠᱚ ᱧᱟᱢ ᱠᱮᱜᱼᱟ ᱠᱚ᱾ ᱛᱚ ᱴᱷᱤᱠ ᱜᱮᱭᱟ, ᱛᱮᱦᱮᱧᱟᱜ ᱵᱞᱚᱜ ᱨᱮᱫᱚ ᱱᱤᱝᱠᱟᱹ ᱫᱷᱟᱨᱟ ᱜᱮᱵᱚ ᱛᱟᱦᱮᱱᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱯᱷᱮᱢᱤᱞᱤ ᱢᱮᱢᱵᱟᱨ ᱢᱮᱱᱟᱜ ᱠᱚᱣᱟ ᱤᱭᱩᱴᱩᱵᱽ ᱨᱮ, ᱱᱚᱣᱟ ᱪᱮᱱᱮᱞ ᱨᱮ ᱥᱟᱵᱥᱠᱨᱟᱭᱤᱵ ᱯᱮ ᱛᱟᱵᱚᱱ ᱟᱨ ᱱᱤᱦᱟᱹᱛᱤ ᱯᱮ ᱥᱟᱵᱥᱠᱨᱟᱭᱤᱵᱟ ᱟᱨ ᱠᱟᱹᱴᱤᱡ ᱥᱟᱯᱳᱨᱴ ᱮᱢᱚᱜ ᱟᱯᱮ᱾ ᱛᱚ ᱛᱮᱦᱮᱧᱟᱜ ᱫᱚ ᱱᱤᱱᱟᱹᱜ ᱜᱮ ᱢᱩᱪᱟᱹᱫ ᱟᱵᱚ᱾ ᱥᱟᱹᱜᱩᱱ ᱡᱚᱦᱟᱨ᱾